ᱟᱫᱚ ᱱᱚᱣᱟ ᱦᱚᱨ ᱛᱮ, ᱦᱮᱸ? ᱵᱮᱥᱨᱟ ᱜᱚᱢᱠᱮ ᱥᱟᱶᱛᱮ ᱟᱭᱢᱟ ᱱᱚᱣᱟ ᱟᱹᱛᱩ ᱨᱮᱱ ᱜᱟᱹᱠᱷᱩᱲᱤᱭᱟᱹ ᱠᱚ ᱱᱮᱣᱛᱟ᱾ ᱯᱩᱭᱞᱩ ᱨᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾ ᱟᱨ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟᱭᱮᱫ ᱟᱹᱧ ᱡᱮ ᱡᱚᱛᱚ ᱠᱚᱜᱮ ᱯᱟᱞᱮ ᱱᱟᱯᱟᱭ ᱠᱚᱨᱮ ᱜᱮ ᱢᱮᱱᱟᱜ ᱯᱮᱭᱟ, ᱟᱨ ᱟᱹᱞᱤᱧ ᱦᱚᱸ ᱱᱚᱜᱼᱚ ᱱᱚᱝᱠᱟ ᱱᱟᱯᱟᱭ ᱠᱚᱨᱮ ᱜᱮ ᱢᱮᱱᱟᱜ ᱞᱤᱧᱟ᱾ ᱟᱨ ᱡᱚᱛᱚ ᱠᱚᱜᱮ ᱟᱹᱞᱤᱧᱟᱜ ᱱᱚᱣᱟ ᱡᱳᱜᱮᱥᱣᱚᱨ ᱵᱞᱚᱜ ᱥᱟᱱᱛᱟᱲᱤ ᱪᱮᱱᱮᱞ ᱨᱮ ᱥᱟᱹᱜᱩᱱ ᱫᱟᱨᱟᱢ᱾ ᱛᱚ ᱜᱟᱛᱮ ᱠᱚ, ᱛᱮᱦᱮᱧ ᱫᱚ ᱱᱟᱜ ᱟᱞᱮᱭᱟᱜ ᱥᱯᱳᱨᱴ ᱨᱮᱱᱟᱜ ᱡᱟᱦᱟᱸ ᱪᱮ ᱱᱟᱜ ᱛᱮᱦᱮᱧ ᱫᱚ ᱱᱟᱜ ᱯᱷᱩᱴᱵᱚᱞ ᱮᱛᱚᱦᱚᱵ ᱫᱤᱱ ᱠᱟᱱᱟ᱾ ᱚᱠᱟ ᱞᱮᱠᱟ ᱱᱟᱜ ᱟᱞᱮ ᱱᱟᱜ ᱞᱮ ᱠᱚᱨᱟᱣ ᱦᱚᱪᱚᱭᱮᱫᱼᱟ ᱟᱨ ᱚᱠᱟ ᱞᱮᱠᱟ ᱱᱟᱜ ᱢᱟᱱᱮ ᱦᱩᱭᱩᱜ ᱠᱟᱱᱟ ᱱᱟᱜ ᱛᱮᱦᱮᱧ ᱢᱟᱱᱮ ᱯᱨᱚᱛᱷᱚᱢ ᱫᱤᱱ ᱡᱟᱦᱟᱸ ᱯᱷᱩᱴᱵᱚᱞ ᱴᱩᱨᱱᱟᱢᱮᱱᱴ᱾ ᱛᱚ ᱵᱷᱤᱰᱤᱭᱳ ᱨᱮᱱᱟᱜ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱡᱟᱦᱟᱸᱭ ᱠᱚ ᱱᱟᱜ ᱡᱩᱫᱤ ᱱᱤᱛᱚᱜ ᱫᱷᱟᱹᱵᱤᱡ ᱛᱮ ᱟᱹᱞᱤᱧᱟᱜ ᱪᱮᱱᱮᱞ ᱵᱟᱝ ᱱᱟᱜ ᱯᱮ ᱥᱟᱵᱥᱠᱨᱟᱭᱤᱵ ᱟᱠᱟᱫ ᱮᱱᱠᱷᱟᱱ ᱫᱚ ᱱᱟᱜ ᱥᱟᱵᱥᱠᱨᱟᱭᱤᱵ ᱯᱮ, ᱞᱟᱭᱤᱠ ᱯᱮ, ᱥᱮᱭᱟᱨ ᱯᱮ ᱟᱨ ᱠᱚᱢᱮᱱᱴ ᱛᱟᱵᱚᱱ ᱯᱮ, ᱪᱮᱫᱟᱜ ᱥᱮ ᱱᱟᱜ ᱱᱚᱝᱠᱟ ᱜᱮ ᱱᱟᱜ ᱱᱟᱯᱟᱭ ᱵᱷᱤᱰᱤᱭᱳ ᱟᱯᱮ ᱠᱚ ᱞᱟᱹᱜᱤᱫ ᱟᱹᱜᱩ ᱟᱠᱟᱫ ᱜᱮ ᱱᱟᱜ ᱞᱤᱧ ᱛᱟᱦᱮᱱ ᱠᱟᱱᱟ᱾ ᱛᱚ ᱫᱮᱞᱟ ᱛᱚᱵᱮ ᱱᱤᱛᱚᱜ ᱫᱚ ᱚᱱᱟ ᱯᱷᱤᱞᱰ ᱥᱮᱫ ᱜᱮ ᱱᱟᱜ ᱧᱮᱞ ᱫᱟᱲᱮᱭᱟᱜ ᱠᱟᱱ ᱜᱮᱭᱟ ᱱᱟᱜ ᱯᱮ ᱚᱱᱟ ᱯᱟᱹᱪᱷᱞᱟᱹ ᱥᱮᱫ ᱨᱮ᱾ ᱦᱮᱞᱳ᱾ ᱱᱚᱣᱟ ᱯᱷᱩᱴᱵᱚᱞ ᱠᱷᱮᱞᱳᱰ ᱞᱟᱹᱜᱤᱫ ᱢᱮᱪ ᱨᱮᱯᱷᱟᱨᱤ ᱟᱭᱩᱥ ᱥᱟᱶᱛᱮ ᱵᱚᱱᱟ ᱴᱤᱢ ᱨᱮᱱ ᱠᱷᱮᱞᱳᱰ ᱠᱚ ᱴᱚᱱᱤ ᱠᱟᱞᱟᱨ ᱠᱚ ᱥᱚᱦᱚᱨ ᱥᱮᱴᱮᱨ ᱠᱟᱱᱟ᱾ ᱛᱤ ᱛᱷᱟᱭᱚ ᱠᱟᱛᱮ ᱵᱚᱱ ᱥᱟᱹᱜᱩᱱ ᱫᱟᱨᱟᱢ ᱠᱚᱣᱟ᱾ ᱛᱤ ᱛᱷᱟᱭᱚ ᱠᱟᱛᱮ ᱵᱚᱱ ᱥᱟᱹᱜᱩᱱ ᱫᱟᱨᱟᱢ ᱠᱚᱣᱟ᱾ ᱟᱹᱰᱤ ᱟᱹᱰᱤ ᱥᱟᱨᱦᱟᱣ᱾ ᱱᱚᱣᱟ ᱢᱚᱧᱪ ᱨᱮᱱᱟᱜ ᱞᱮᱸᱜᱟᱛᱤ ᱯᱟᱦᱴᱟ ᱨᱮ ᱥᱟᱶᱛᱮ ᱢᱮᱱᱟᱜ ᱠᱤᱱᱟ ᱢᱟᱹᱡᱷᱤ ᱵᱟᱵᱟ, ᱜᱟᱹᱠᱷᱩᱲᱤᱭᱟᱹ ᱠᱚ ᱟᱨ ᱱᱮᱣᱛᱟ ᱯᱮᱲᱟ ᱠᱚ ᱵᱚᱱᱟ ᱴᱤᱢ ᱨᱮᱱ ᱠᱷᱮᱞᱳᱰ ᱠᱚ ᱥᱟᱞᱟᱜ ᱱᱚᱰᱮ ᱩᱯᱨᱩᱢ ᱠᱚ ᱦᱟᱛᱟᱣᱮᱫᱼᱟ᱾ ᱱᱮᱥᱟᱜ ᱯᱨᱚᱛᱷᱚᱢ ᱠᱷᱮᱞᱳᱰ ᱨᱮᱜᱮ ᱧᱮᱞ ᱧᱟᱯᱟᱢᱟ᱾ 1-1 के लिए प्रयास धीरे-धीरे बाद और वापस करने में कामयाब जरूर है, लेकिन सीधा ये खिलाड़ी के कब्जे में बॉल आता। और यहाँ पर चला पास। और इस पर देखना होगा कितना दूर तक सक्षम होंगे ये, लेकिन ब्लॉक करने में कामयाब और जवाबी हमला। यहाँ पर मौका बनता हुआ 8 नंबर खिलाड़ी अगर इसका शॉट जरूर लगाए, लेकिन गोलकीपर से हमने कराता हूँ। कंट्रोल, शानदार शॉट, लेकिन टारगेट से बॉल बाहर जाता हुआ। यहाँ पर बहुत ही अच्छा मौका आदित्यपुर टीम के लिए। देखने वाली बात यहाँ पर कैसे मौका को गोल में तब्दील कर पाएंगे। शूटिंग लगे पर राजाराम हांसदा। और फिर शॉट, अभी भी डेंजर बॉल, आदित्यपुर के कब्जे बॉल, अच्छी कटिंग, शूटिंग कमजोर, संजय मुंडा तक पहुंचे। कंट्रोल नहीं कर पाए। फिर से शौक का अपने बॉल। टावर के कब्जे में जो बॉल आया, आराम से बॉल को रिसीव किए, बॉल को किक लगाने के लिए ज़्यादा जल्दबाजी नहीं की। ᱱᱟᱯᱟᱭ ᱠᱷᱮᱞ ᱠᱤᱱ ᱥᱚᱫᱚᱨᱟ᱾ ᱠᱟᱭᱨᱟ ᱠᱚᱪᱟᱱᱟ ᱞᱚᱠᱷᱮ ᱴᱩᱨᱱᱟᱢᱮᱱᱴ ᱨᱮ, ᱠᱟᱭᱨᱟ ᱠᱚᱪᱟᱱᱟ ᱞᱚᱠᱷᱮ ᱴᱩᱨᱱᱟᱢᱮᱱᱴ ᱨᱮ ᱢᱮᱱ ᱚᱯᱷ the match ᱟᱨ ᱢᱮᱱ ᱚᱯᱷ the series 2022 से बिलोंग करते हैं, लेकिन ओडिशा का काफी सारे लड़के के टूर्नामेंट में कोई कमी नहीं। अब लाभ उठा दी। ᱛᱚ ᱱᱚᱜᱼᱚᱭ ᱱᱚᱝᱠᱟ ᱱᱟᱜ ᱱᱤᱛᱚᱜ ᱡᱟᱦᱟᱸ ᱱᱟᱜ ᱯᱮ ᱧᱮᱞ ᱫᱟᱲᱮᱭᱟᱜ ᱠᱟᱱᱟ, ᱱᱤᱛᱚᱜ ᱫᱚ ᱥᱮᱢᱤ ᱯᱷᱟᱭᱱᱟᱞ ᱢᱮᱪ ᱱᱟᱜ ᱪᱟᱹᱞᱩ ᱟᱠᱟᱱᱟ, ᱡᱟᱦᱟᱸ ᱥᱮ ᱱᱟᱜ ᱥᱚᱨᱮᱱ ᱥᱮᱱᱟ ᱳᱰᱤᱥᱟ ᱵᱷᱟᱨᱥᱮᱥ AMS ᱱᱟᱫᱩᱵ ᱵᱷᱤᱛᱤᱨ ᱨᱮ ᱱᱟᱜ ᱦᱩᱭᱩᱜ ᱠᱟᱱᱟ᱾ ᱟᱨ AMS ᱱᱟᱫᱩᱵ ᱱᱟᱜ 1 ᱜᱳᱞ ᱛᱮ ᱱᱟᱜ ᱢᱟᱲᱟᱝ ᱜᱚᱫ ᱟᱠᱟᱱᱟ, ᱡᱟᱦᱟᱸ ᱥᱮ ᱱᱟᱜ ᱥᱚᱨᱮᱱ ᱥᱮᱱᱟ ᱳᱰᱤᱥᱟ ᱩᱱᱤ ᱫᱚ ᱱᱟᱜ 1 ᱜᱳᱞ ᱛᱮ ᱱᱟᱜ ᱛᱟᱭᱱᱚᱢ ᱟᱠᱟᱱᱟ᱾ ᱛᱚ ᱧᱮᱞᱮᱫᱼᱟ ᱵᱚᱱ ᱡᱮ ᱚᱠᱚᱭ ᱱᱟᱜ ᱮ ᱨᱟᱠᱟᱵ ᱠᱟᱱᱟ ᱯᱷᱟᱭᱱᱮᱞ ᱨᱮ, ᱟᱨ ᱡᱟᱦᱟᱸᱭ ᱱᱟᱜ ᱯᱷᱟᱭᱱᱮᱞ ᱨᱮ ᱨᱟᱠᱟᱵ ᱩᱱᱤ ᱫᱚ ᱱᱟᱜ ᱯᱷᱟᱭᱱᱮᱞ ᱮᱱᱮᱡ ᱞᱟᱹᱜᱤᱫ ᱱᱟᱜ ᱮ ᱦᱚᱠᱫᱟᱨᱚᱜᱼᱟ᱾ ᱡᱟᱦᱟᱸ ᱛᱤᱱᱟᱹᱜ ᱯᱷᱟᱭᱱᱮᱞ ᱨᱮᱫᱚ ᱱᱟᱜ ᱮᱛᱚᱦᱚᱵ ᱥᱤᱨᱯᱟᱹ ᱞᱮᱠᱟ ᱛᱮᱫᱚ ᱱᱟᱜ ᱢᱮᱱᱟᱜᱼᱟ 1,20,000, ᱟᱨ ᱥᱮᱠᱮᱱᱰ ᱥᱤᱨᱯᱟᱹ ᱞᱮᱠᱟ ᱛᱮᱫᱚ ᱱᱟᱜ ᱢᱮᱱᱟᱜᱼᱟ 1 ᱞᱟᱠᱷ ᱴᱟᱠᱟ᱾ ᱟᱨ ᱡᱟᱦᱟᱸ ᱱᱟᱜ ᱱᱚᱰᱮ ᱠᱷᱚᱱᱟᱜ ᱮ ᱦᱟᱨᱟᱜᱼᱟ, ᱩᱱᱤ ᱫᱚ ᱱᱟᱜ 30,000 ᱴᱟᱠᱟ ᱨᱮᱱᱟᱜ ᱮ ᱦᱚᱠᱫᱟᱨᱚᱜᱼᱟ᱾ ᱛᱚ ᱵᱷᱤᱰᱤᱭᱳ ᱨᱮᱱᱟᱜ ᱠᱚᱱᱴᱤᱱᱤᱭᱩ ᱛᱟᱦᱮᱱ ᱛᱟᱵᱚᱱ ᱯᱮ, ᱟᱨ ᱱᱟᱜ ᱵᱚᱱ ᱧᱮᱞ ᱠᱚᱣᱟ ᱡᱮ ᱱᱩᱠᱩ ᱵᱷᱤᱛᱤᱨ ᱠᱷᱚᱱ ᱚᱠᱚᱭ ᱠᱚ ᱱᱟᱜ ᱫᱟᱲᱮᱭᱟᱜ ᱠᱟᱱᱟ ᱱᱚᱣᱟ ᱯᱷᱩᱴᱵᱚᱞ ᱮᱱᱮᱡ ᱨᱮ᱾ ᱟᱹᱫᱤᱵᱟᱹᱥᱤ ᱢᱤᱞᱚᱱ ᱥᱚᱝᱜᱷ᱾ ᱚᱱᱟ ᱥᱯᱤᱨᱤᱴ, ᱚᱱᱟ ᱛᱟᱞᱢᱮ ᱛᱮᱜᱮ ᱠᱷᱮᱞ ᱥᱚᱫᱚᱨ ᱨᱮᱱᱟᱜ ᱠᱚ ᱠᱩᱨᱩᱢᱩᱴᱩ ᱠᱟᱜᱼᱟ᱾ ᱥᱮᱱᱚᱜ ᱢᱮ, ᱥᱮᱱᱚᱜ ᱢᱮ᱾ 1 ᱜᱳᱞ ᱨᱮ ᱢᱟᱲᱟᱝ ᱨᱮ ᱢᱮᱱᱟᱜ ᱠᱚᱣᱟ᱾ ᱥᱮᱱᱚᱜ ᱢᱮ, ᱵᱤᱨᱥᱤ, ᱥᱮᱱᱚᱜ ᱢᱮ᱾ ᱟᱨᱚ ᱠᱩᱨᱩᱢᱩᱴᱩ ᱠᱚ ᱪᱷᱩᱴᱟᱹᱣ ᱠᱟᱱᱟ᱾ ᱟᱨ ᱵᱟᱨᱟᱵᱟᱨᱤ ᱞᱟᱹᱜᱤᱫ ᱱᱚᱰᱮ ᱠᱩᱨᱩᱢᱩᱴᱩ ᱨᱮ ᱢᱮᱱᱟᱜ ᱠᱚᱣᱟ ᱥᱚᱨᱮᱱ ᱥᱮᱱᱟᱯᱚᱛᱤ᱾ ᱞᱟᱠᱷᱟᱱ, ᱯᱤᱪᱷᱮ᱾ ᱵᱟᱨ, ᱵᱟᱨ, ᱵᱟᱨ᱾ ᱥᱮᱱᱚᱜ ᱵᱤᱨᱥᱤ, ᱥᱮᱱᱚᱜ᱾ ᱢᱚᱝᱜᱚᱞ ᱯᱟᱲᱤᱭᱟ᱾ ᱟᱹᱰᱤ ᱞᱮᱠ ᱵᱚᱞ, ᱜᱳᱞᱠᱤᱯᱟᱨ ᱪᱮᱠ ᱢᱮ ᱵᱚᱞ᱾ ᱴᱤᱢᱮᱠ, ᱴᱤᱢᱮᱠ᱾ अलग अलग साइड में लगो। गोलकीपर ने रिलीज किया इस बार। ᱢᱟᱲᱟᱝ ᱫᱚ ᱤᱭᱟᱹ ᱯᱮᱥᱮ᱾ ᱱᱤᱛᱚᱜ ᱱᱟᱦᱟᱜ ᱡᱟᱦᱟᱱᱟᱜ ᱯᱮ ᱧᱮᱞ ᱫᱟᱲᱮᱭᱟᱜ ᱠᱟᱱᱟ, ᱱᱩᱠᱩ ᱥᱟᱥᱟᱝ ᱡᱟᱹᱨᱥᱤ ᱰᱨᱮᱥ ᱠᱚ, ᱱᱩᱠᱩ ᱫᱚ ᱱᱟᱦᱟᱜ ᱡᱟᱦᱟᱸ ᱪᱮ AMS ᱱᱟᱫᱩᱯ ᱨᱤᱱ ᱠᱟᱱᱟ ᱠᱚ, ᱡᱟᱦᱟᱸ ᱪᱮ ᱱᱟᱦᱟᱜ 3 ᱜᱳᱞ ᱛᱮ ᱱᱟᱦᱟᱜ ᱠᱚ ᱫᱟᱲᱮ ᱟᱠᱟᱱᱟ, 3-0 ᱜᱳᱞ ᱛᱮ᱾ ᱛᱚᱵᱮ ᱟᱹᱰᱤ ᱟᱹᱰᱤ ᱥᱟᱨᱦᱟᱣ ᱱᱟᱦᱟᱜ ᱵᱚ ᱪᱟᱞ ᱟᱠᱚᱣᱟ, ᱡᱟᱦᱟᱸ ᱪᱮ ᱱᱟᱦᱟᱜ ᱯᱷᱟᱭᱱᱮᱞ ᱮᱱᱮᱡ ᱞᱟᱹᱜᱤᱫ ᱱᱟᱦᱟᱜ ᱱᱩᱠᱩ ᱱᱟᱦᱟᱜ ᱠᱚ ᱦᱚᱠᱫᱟᱨ ᱟᱠᱟᱱᱟ᱾ ᱛᱚ ᱜᱟᱯᱟ ᱢᱮᱪ ᱨᱮ ᱱᱟᱦᱟᱜ ᱚᱠᱚᱭ ᱱᱟᱦᱟᱜ ᱮ ᱫᱟᱲᱮ ᱠᱚᱣᱟ, ᱚᱱᱟ ᱫᱚ ᱱᱟᱦᱟᱜ ᱚᱠᱛᱚ ᱜᱮ ᱱᱟᱦᱟᱜ ᱞᱟᱹᱭᱟ᱾ ᱛᱚ ᱵᱷᱤᱰᱤᱭᱳ ᱨᱮᱱᱟᱜ ᱠᱚᱱᱴᱤᱱᱤᱭᱩ ᱛᱟᱦᱮᱱ ᱛᱟᱵᱚᱱ ᱯᱮ᱾ ᱛᱚ ᱱᱚᱜᱼᱚ ᱱᱚᱝᱠᱟ ᱱᱟᱦᱟᱜ ᱯᱮ ᱧᱮᱞ ᱠᱮᱜᱼᱟ, ᱛᱤᱱᱟᱹᱜ ᱨᱟᱹᱥᱠᱟᱹ ᱱᱟᱦᱟᱜ, ᱛᱤᱱᱟᱹᱜ ᱪᱮᱦᱨᱟ ᱢᱟᱱᱮ ᱱᱚᱰᱮ ᱮᱱᱮᱡ ᱠᱚ ᱦᱩᱭᱱᱟ ᱟᱨ ᱵᱟᱝ ᱱᱟᱦᱟᱜ ᱠᱷᱮᱞ ᱠᱚ᱾ ᱛᱚ ᱵᱷᱤᱰᱤᱭᱳ ᱱᱟᱦᱟᱜ ᱱᱚᱜᱼᱚ ᱱᱚᱝᱠᱟ ᱛᱮ ᱮᱛᱚᱦᱚᱵ ᱫᱤᱱ ᱠᱟᱱᱟ, ᱛᱚ ᱚᱱᱟ ᱞᱟᱹᱜᱤᱫ ᱱᱚᱜᱼᱚ ᱱᱚᱝᱠᱟ ᱱᱟᱦᱟᱜ ᱠᱚ ᱵᱷᱤᱲ ᱵᱟᱲᱟ ᱞᱮᱱᱟ᱾ ᱛᱚ ᱡᱟᱦᱟᱸᱭ ᱠᱚ ᱡᱩᱫᱤ ᱱᱤᱛᱚᱜ ᱫᱷᱟᱹᱵᱤᱡ ᱛᱮ ᱪᱮᱱᱮᱞ ᱵᱟᱝ ᱯᱮ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱯᱮ, ᱞᱟᱭᱤᱠ ᱯᱮ, ᱥᱮᱭᱟᱨ ᱯᱮ, ᱠᱚᱢᱮᱱᱴ ᱛᱟᱵᱚᱱ ᱯᱮ᱾ ᱪᱮᱫᱟᱜ ᱥᱮ ᱱᱚᱝᱠᱟ ᱜᱮ ᱱᱟᱦᱟᱜ ᱟᱯᱮ ᱱᱟᱦᱟᱜ ᱟᱨᱦᱚᱸ ᱱᱟᱯᱟᱭ ᱱᱟᱯᱟᱭ ᱵᱷᱤᱰᱤᱭᱳ ᱠᱚ ᱱᱟᱦᱟᱜ ᱟᱹᱜᱩ ᱟᱠᱟ ᱜᱮ ᱱᱟᱦᱟᱜ ᱞᱤᱧ ᱛᱟᱦᱮᱱ ᱠᱟᱱᱟ᱾ ᱛᱚ ᱛᱮᱦᱮᱧᱟᱜ ᱵᱷᱤᱰᱤᱭᱳ ᱫᱚ ᱱᱟᱦᱟᱜ ᱱᱚᱰᱮ ᱫᱷᱟᱹᱵᱤᱡ ᱜᱮ᱾ ᱛᱚ ᱡᱚᱛᱚ ᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾